ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱᱟ᱾ ᱟᱢ ᱡᱟᱦᱟᱸᱭ ᱱᱚᱣᱟ ᱠᱟᱛᱷᱟᱢ ᱢᱮᱱ ᱛᱟᱦᱮᱱᱟ ᱡᱮ ᱩᱱᱠᱩ ᱚᱲᱟᱜ ᱦᱚᱲ ᱫᱚᱠᱚ ᱰᱟᱹᱱ ᱜᱮᱭᱟ, ᱩᱱᱤ ᱥᱟᱶ ᱫᱚ ᱟᱞᱚᱢ ᱫᱩᱞᱟᱹᱲᱟ, ᱪᱮᱫᱟᱜ ᱥᱮ ᱩᱱᱠᱩ ᱚᱲᱟᱜ ᱦᱚᱲ ᱫᱚ ᱰᱟᱹᱱ ᱜᱮᱭᱟ ᱠᱚ᱾ ᱱᱚᱣᱟ ᱵᱷᱤᱰᱤᱭᱳ ᱟᱢ ᱞᱟᱹᱜᱤᱫ ᱟᱹᱰᱤ ᱤᱢᱯᱚᱨᱴᱮᱱᱴ ᱜᱮᱭᱟ, ᱪᱮᱫᱟᱜ ᱥᱮ ᱱᱤᱛᱚᱜ ᱟᱢ ᱡᱟᱦᱟᱸᱭ ᱰᱟᱹᱱ ᱢᱮᱱᱛᱮᱢ ᱧᱩᱛᱩᱢᱮ ᱠᱟᱱᱟ, ᱢᱤᱫ ᱫᱤᱱ ᱦᱤᱡᱩᱜᱼᱟ ᱚᱠᱚᱭ ᱪᱚ ᱟᱢ ᱰᱟᱹᱱ ᱢᱮᱱᱛᱮᱭ ᱧᱩᱛᱩᱢ ᱢᱮᱭᱟ᱾ ᱟᱨ ᱚᱱᱠᱟᱜᱮ ᱟᱨᱚ ᱯᱚᱨᱤᱵᱟᱨ ᱢᱮᱱᱟᱜ ᱠᱚᱣᱟ ᱡᱟᱦᱟᱸᱭ ᱟᱢ ᱥᱮ ᱟᱢᱨᱮᱱ ᱯᱚᱨᱤᱵᱟᱨ ᱰᱟᱹᱱ ᱠᱚ ᱢᱮᱛᱟᱠᱚ ᱠᱟᱱᱟ, ᱚᱱᱟ ᱟᱢ ᱦᱚᱸ ᱵᱟᱰᱟᱭ ᱵᱟᱢ ᱵᱟᱰᱟᱭᱟ᱾ ᱵᱟᱰᱟᱭᱟᱢ, ᱟᱢ ᱡᱟᱦᱟᱸᱭ ᱯᱚᱨᱤᱵᱟᱨ ᱰᱟᱹᱱᱮᱢ ᱢᱮᱛᱟ ᱠᱚ ᱠᱟᱱᱟ, ᱩᱱᱠᱩ ᱵᱟᱰᱟᱭ ᱜᱮ ᱵᱟᱝ ᱠᱚ ᱵᱟᱰᱟᱭᱟ ᱡᱮ ᱟᱞᱮ ᱫᱚᱞᱮ ᱰᱟᱹᱱ ᱠᱟᱱᱟ ᱢᱮᱱᱛᱮ᱾ ᱟᱨ ᱰᱟᱹᱱ ᱨᱮᱭᱟᱜ ᱱᱚᱣᱟ ᱠᱷᱮᱞ ᱱᱚᱝᱠᱟ ᱠᱟᱛᱮ ᱜᱮ ᱵᱟᱹᱲᱛᱤ ᱪᱟᱞᱟᱜ ᱠᱟᱱᱟ᱾ ᱦᱟᱹᱱᱤ ᱱᱩᱭᱮ ᱢᱮᱛᱟᱭ ᱠᱟᱱᱟ ᱰᱟᱹᱱ ᱠᱟᱱᱟᱭ, ᱱᱩᱭ ᱦᱟᱹᱱᱤᱭ ᱢᱮᱛᱟᱭ ᱠᱟᱱᱟ ᱰᱟᱹᱱ ᱠᱟᱱᱟᱭ, ᱟᱨ ᱦᱟᱹᱱᱤ ᱦᱟᱹᱱᱤᱭ ᱢᱮᱛᱟᱭ ᱠᱟᱱᱟ ᱰᱟᱹᱱ ᱠᱟᱱᱟᱭ᱾ ᱪᱮᱫ ᱮᱢ ᱩᱭᱦᱟᱹᱨ ᱫᱟ? ᱵᱟᱝ, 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 ᱤᱧ ᱫᱚ ᱰᱟᱹᱱ ᱫᱚ ᱵᱟᱝ ᱠᱚ ᱢᱤᱛᱟᱹᱧᱟ᱾ ᱵᱟᱝ ᱠᱚ ᱢᱮᱛᱟᱢᱟ, ᱚᱱᱟ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱟᱢ ᱡᱟᱦᱟᱸᱭ ᱰᱟᱹᱱᱮᱢ ᱧᱩᱛᱩᱢᱮ ᱠᱟᱱᱟ ᱥᱮ, ᱩᱱᱤ ᱦᱚᱸ ᱱᱚᱣᱟ ᱜᱮᱭ ᱵᱷᱟᱹᱵᱤᱭ ᱛᱟᱦᱮᱱᱟ ᱡᱮ ᱤᱧ ᱫᱚ ᱰᱟᱹᱱ ᱫᱚ ᱵᱟᱝ ᱠᱚ ᱢᱤᱛᱟᱹᱧ ᱛᱟᱦᱮᱱᱟ᱾ ᱢᱮᱱᱠᱷᱟᱱ ᱩᱱᱤ ᱦᱚᱸ ᱱᱚᱣᱟ ᱜᱮᱭ ᱵᱷᱟᱹᱵᱤᱭᱟ ᱡᱮ ᱮᱴᱟᱜ ᱦᱚᱲ ᱫᱚ ᱰᱟᱹᱱ ᱠᱟᱱᱟ ᱠᱚ᱾ ᱟᱪᱪᱷᱟ, ᱞᱟᱹᱭ ᱢᱮᱥᱮ, ᱟᱢ ᱠᱤ ᱴᱟᱠᱟ ᱯᱚᱭᱥᱟ, ᱫᱷᱚᱱ ᱫᱟᱹᱣᱞᱚᱛ ᱛᱮᱢ ᱠᱤᱥᱟᱹᱬ ᱪᱟᱞᱟᱜ ᱠᱟᱱᱟ? ᱟᱢ ᱠᱤ ᱥᱟᱠᱥᱮᱥ ᱨᱮᱭᱟᱜ ᱰᱟᱦᱟᱨ ᱨᱮ ᱢᱮᱱᱟᱢᱟ? ᱟᱢ ᱠᱤᱢ ᱯᱚᱯᱩᱞᱟᱨ ᱤᱫᱤᱜ ᱠᱟᱱᱟ? ᱛᱟᱦᱞᱮ ᱵᱷᱟᱹᱵᱤ ᱢᱮ ᱡᱮ ᱟᱢ ᱦᱚᱸ ᱚᱠᱚᱭ ᱪᱚ ᱰᱟᱹᱱ ᱠᱚ ᱢᱮᱛᱟᱢ ᱠᱟᱱᱟ᱾ ᱚᱠᱚᱭ ᱠᱚ ᱢᱮᱛᱟᱢ ᱠᱟᱱᱟ? ᱡᱟᱦᱟᱸᱭ ᱱᱚᱣᱟ ᱟᱢᱟᱜ ᱥᱟᱠᱥᱮᱥ, ᱡᱟᱦᱟᱸᱭ ᱟᱢᱟᱜ ᱱᱚᱣᱟ ᱯᱚᱯᱩᱞᱟᱨᱤᱴᱤ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱟ, ᱡᱟᱦᱟᱸᱭ ᱟᱢ ᱪᱮᱛᱟᱱ ᱠᱚ ᱦᱤᱝᱥᱟᱹᱜ ᱠᱟᱱᱟ᱾ ᱪᱮᱠᱟᱭ ᱫᱟᱠᱚ ᱩᱱᱠᱩ? ᱩᱱᱠᱩ ᱦᱟᱹᱱᱤ ᱠᱷᱚᱡ ᱱᱩᱭᱟᱜ ᱞᱩᱛᱩᱨ, ᱱᱩᱭᱟᱜ ᱠᱷᱚᱱ ᱦᱟᱹᱱᱤᱭᱟᱜ ᱞᱩᱛᱩᱨ ᱨᱮᱠᱚ ᱯᱟᱥᱱᱟᱣ ᱤᱫᱤᱭᱮᱫᱟ ᱡᱮ ᱱᱩᱠᱩ ᱫᱚᱠᱚ ᱰᱟᱹᱱ ᱜᱮᱭᱟ, ᱱᱩᱭᱴᱟᱜ ᱯᱚᱨᱤᱵᱟᱨ ᱫᱚᱠᱚ ᱰᱟᱹᱱ ᱜᱮᱭᱟ, ᱱᱩᱠᱩ ᱚᱲᱟᱜ ᱨᱮᱫᱚ ᱠᱤᱥᱟᱹᱬ ᱵᱚᱸᱜᱟ ᱢᱮᱱᱟᱜ ᱠᱚᱣᱟ, ᱟᱨᱚ ᱮᱢᱟᱱᱟᱜ ᱠᱚ᱾ ᱟᱢ ᱫᱚ ᱠᱤ ᱮᱠᱞᱟ ᱜᱮᱭᱟᱢ ᱚᱲᱟᱜ ᱨᱮ? ᱟᱢᱟᱜ ᱠᱤ ᱵᱚᱭᱚᱥ ᱦᱩᱭ ᱠᱟᱱᱟ? ᱟᱨ ᱟᱢᱟᱜ ᱠᱤ ᱡᱚᱢᱤ ᱡᱟᱭᱜᱟ ᱢᱮᱱᱟᱜᱼᱟ? ᱛᱟᱦᱞᱮ ᱵᱷᱟᱹᱵᱤ ᱠᱟᱜ ᱢᱮ, ᱟᱢ ᱦᱚᱸ ᱰᱟᱹᱱ ᱠᱚ ᱢᱮᱛᱟᱢ ᱠᱟᱱᱟ᱾ ᱚᱱᱠᱟᱱ ᱠᱤᱪᱷᱩ ᱦᱚᱲ ᱢᱮᱱᱟᱜ ᱠᱚᱣᱟ ᱡᱟᱦᱟᱸᱭ ᱟᱢᱟᱜ ᱡᱚᱢᱤ ᱡᱟᱭᱜᱟ ᱪᱮᱛᱟᱱ ᱱᱚᱡᱚᱨ ᱠᱚ ᱫᱚᱦᱚ ᱟᱠᱟᱫᱟ᱾ ᱟᱢ ᱰᱟᱹᱱ ᱢᱮᱱ ᱠᱟᱛᱮ ᱚᱸᱰᱮ ᱠᱷᱚᱱ ᱠᱚ ᱚᱪᱚᱜ ᱢᱮᱭᱟ ᱟᱨ ᱚᱱᱟ ᱡᱚᱢᱤ ᱡᱟᱭᱜᱟ ᱩᱱᱠᱩ ᱠᱚ ᱫᱚᱠᱷᱚᱞᱟ᱾ ᱟᱢᱮᱢ ᱵᱟᱰᱟᱭᱟ, ᱱᱚᱣᱟ ᱰᱟᱹᱱ ᱧᱩᱛᱩᱢᱟᱱ ᱟᱸᱫᱷᱟ ᱯᱟᱹᱛᱭᱟᱹᱣ ᱠᱷᱟᱹᱛᱤᱨ ᱟᱢᱟᱜ ᱫᱩᱞᱟᱹᱲ ᱥᱤᱠᱲᱤ ᱦᱚᱸᱠᱚ ᱛᱚᱯᱟᱜ ᱫᱟᱲᱮᱱᱟ? ᱪᱮᱠᱟᱛᱮ? ᱱᱚᱣᱟ ᱠᱟᱛᱷᱟ ᱠᱚ ᱢᱮᱛᱟᱢᱟ ᱡᱮ ᱟᱢ ᱡᱟᱦᱟᱸᱭ ᱥᱟᱶᱮᱢ ᱫᱩᱞᱟᱹᱲ ᱮᱫᱟ, ᱩᱱᱠᱩ ᱚᱲᱟᱜ ᱦᱚᱲ ᱫᱚ ᱡᱚᱛᱚ ᱜᱮᱠᱚ ᱰᱟᱹᱱ ᱜᱮᱭᱟ᱾ ᱮᱭᱵᱟᱨᱮᱢ ᱢᱮᱱᱟ, ᱤᱧ ᱢᱟ ᱰᱟᱹᱱᱤᱧ ᱧᱮᱞ ᱟᱠᱟᱫ ᱠᱚᱣᱟ᱾ ᱤᱧ ᱡᱚᱠᱷᱚᱱ ᱟᱹᱭᱩᱵ ᱜᱷᱟᱹᱲᱤᱡ ᱦᱚᱨ ᱦᱚᱨ ᱛᱤᱧ ᱦᱤᱡᱩᱜ ᱠᱟᱱᱟ, ᱛᱚᱠᱷᱚᱱ ᱤᱧ ᱚᱸᱰᱮ ᱰᱟᱹᱱᱤᱧ ᱧᱮᱞ ᱟᱠᱟᱫ ᱠᱚᱣᱟ᱾ ᱟᱢ ᱚᱲᱟᱜ ᱨᱮ ᱮᱠᱞᱟ ᱜᱮ ᱢᱮᱱᱟᱢᱟ, ᱥᱮ ᱟᱢ ᱚᱲᱟᱜ ᱦᱚᱲ ᱢᱚᱡᱽ ᱛᱮ ᱵᱟᱝ ᱠᱚ ᱨᱚᱲᱟᱢᱟ᱾ ᱩᱱ ᱚᱠᱛᱚ ᱟᱢ ᱡᱚᱠᱷᱚᱱ ᱟᱹᱭᱩᱵ ᱜᱷᱟᱹᱲᱤᱡ ᱵᱟᱭᱨᱮ ᱱᱤᱡᱮᱨᱟᱜ ᱯᱟᱨᱥᱚᱱᱟᱞ ᱠᱟᱹᱢᱤ ᱞᱟᱹᱜᱤᱫ ᱮᱢ ᱩᱰᱩᱝᱚᱜᱼᱟ, ᱛᱚ ᱟᱢ ᱫᱚ ᱮᱠᱞᱟ ᱜᱮᱢ ᱩᱰᱩᱝᱚᱜᱼᱟ, ᱪᱮᱫᱟᱜ ᱥᱮ ᱟᱢ ᱫᱚ ᱚᱠᱚᱭ ᱦᱚᱸ ᱵᱟᱝ ᱠᱚ ᱜᱚᱲᱚ ᱟᱢᱟ᱾ ᱟᱨ ᱛᱚᱠᱷᱚᱱ ᱟᱢ ᱡᱩᱫᱤ ᱚᱠᱚᱭ ᱦᱚᱸᱭ ᱧᱮᱞ ᱠᱮᱫ ᱢᱮᱭᱟ ᱟᱨ ᱩᱱᱤ ᱡᱩᱫᱤ ᱟᱸᱫᱷᱟ ᱯᱟᱹᱛᱭᱟᱹᱣ ᱨᱮ ᱰᱩᱵᱩᱡ ᱟᱠᱟᱱ ᱦᱚᱲᱮ ᱦᱩᱭᱩᱜᱼᱟ, ᱛᱚ ᱩᱱᱤ ᱫᱚ ᱟᱢ ᱰᱟᱹᱱ ᱜᱮᱭ ᱢᱮᱛᱟᱢᱟ᱾ ᱚᱱᱠᱟᱜᱮ ᱩᱱᱤ ᱧᱮᱧᱮᱞ ᱦᱚᱲ ᱜᱮ ᱡᱩᱫᱤ ᱟᱢᱮᱢ ᱦᱩᱭ ᱠᱚᱜᱼᱟ ᱟᱨ ᱟᱢ ᱡᱩᱫᱤ ᱟᱸᱫᱷᱟ ᱯᱟᱹᱛᱭᱟᱹᱣ ᱨᱮ ᱰᱩᱵᱩᱡ ᱮᱢ ᱛᱟᱦᱮᱱᱟ, ᱛᱚ ᱟᱢ ᱩᱱᱤ ᱦᱚᱲ ᱫᱚ ᱰᱟᱹᱱ ᱜᱮᱢ ᱧᱩᱛᱩᱢᱮᱭᱟ᱾ ᱟᱪᱪᱷᱟ, ᱱᱚᱝᱠᱟ ᱦᱚᱸ ᱢᱚᱱᱮᱭ ᱢᱮᱥᱮ, ᱟᱢ ᱵᱟᱭᱨᱮ ᱥᱮᱫ ᱠᱳᱱᱳ ᱠᱟᱹᱢᱤ ᱞᱟᱹᱜᱤᱫ ᱮᱢ ᱩᱰᱩᱝ ᱟᱠᱟᱱᱟ᱾ ᱚᱱᱠᱟᱜᱮ ᱠᱤᱪᱷᱩ ᱦᱚᱲ ᱟᱪᱠᱟ ᱠᱚ ᱥᱟᱵ ᱠᱮᱫ ᱢᱮᱭᱟ, ᱥᱟᱵ ᱠᱟᱛᱮ ᱰᱟᱹᱱ ᱢᱮᱱ ᱢᱮᱱ ᱛᱮᱠᱚ ᱤᱫᱤ ᱠᱮᱫ ᱢᱮᱭᱟ, ᱛᱚᱞ ᱠᱮᱫ ᱢᱮᱭᱟ ᱠᱚ ᱟᱨ ᱫᱟᱞ ᱠᱚ ᱮᱦᱚᱵ ᱠᱮᱫᱟ᱾ ᱟᱨ ᱟᱢ ᱚᱸᱰᱮᱢ ᱢᱮᱱᱫᱟ, "ᱤᱧ ᱫᱚ ᱰᱟᱹᱱ ᱫᱚ ᱵᱟᱝ ᱠᱟᱹᱱᱟᱹᱧ, ᱰᱟᱹᱱ ᱫᱚ ᱵᱟᱝ ᱠᱟᱹᱱᱟᱹᱧ", ᱢᱮᱱᱠᱷᱟᱱ ᱠᱚ ᱫᱟᱞ ᱤᱫᱤᱭᱮᱫ ᱢᱮᱜᱮᱭᱟ᱾ ᱛᱚ ᱟᱢ ᱵᱟᱫᱽᱫᱷᱚᱜ ᱟᱢ ᱥᱮ ᱵᱟᱢ ᱵᱟᱫᱽᱫᱷᱚᱜᱼᱟ ᱡᱮ ᱤᱧ ᱱᱤᱡᱮ ᱰᱟᱹᱱᱤᱧ ᱢᱮᱱᱚᱜᱼᱟ? ᱪᱮᱫᱟᱜ ᱥᱮ ᱩᱱᱠᱩ ᱱᱚᱣᱟ ᱜᱮ ᱫᱷᱚᱢᱠᱤ ᱠᱚ ᱮᱢᱟᱢᱟ, ᱟᱢ ᱦᱮᱸ ᱢᱮ, ᱟᱢ ᱥᱤᱠᱟᱹᱨᱚᱜ ᱢᱮ, ᱟᱢ ᱰᱟᱹᱱ ᱠᱟᱱᱟᱢ, ᱛᱚᱵᱮ ᱟᱞᱮ ᱞᱮ ᱟᱲᱟᱜ ᱢᱮᱭᱟ᱾ ᱟᱨ ᱱᱚᱝᱠᱟ ᱦᱚᱸᱢ ᱧᱮᱞ ᱵᱟᱲᱟ ᱟᱠᱟᱫ ᱠᱚᱜᱮᱭᱟ ᱡᱮ ᱚᱱ ᱫᱟ ᱥᱯᱚᱴ ᱚᱱᱠᱟᱱ ᱯᱩᱡᱟᱹ ᱯᱟᱥᱟ ᱨᱮᱠᱚ ᱥᱟᱵ ᱦᱚᱪᱚ ᱟᱠᱟᱱᱟ ᱟᱨ ᱩᱱᱠᱩ ᱥᱤᱠᱟᱨ ᱦᱚᱸᱠᱚ ᱥᱤᱠᱟᱨ ᱠᱟᱫᱟ, ᱟᱞᱮ ᱫᱚ ᱱᱚᱣᱟ ᱞᱟᱹᱜᱤᱫ ᱛᱮᱞᱮ ᱯᱩᱡᱟᱹ ᱯᱟᱥᱟᱭᱮᱫ ᱛᱟᱦᱮᱱᱟ᱾ ᱱᱚᱣᱟ ᱦᱚᱸ ᱱᱟᱥᱮᱱᱟᱜ ᱤᱧ ᱮᱠᱥᱯᱞᱮᱱ ᱧᱚᱜ ᱮᱫᱟ᱾ ᱠᱤᱪᱷᱩ ᱠᱤᱪᱷᱩ ᱦᱚᱲ ᱠᱚ ᱛᱟᱦᱮᱱᱟ ᱡᱟᱦᱟᱸᱭ ᱟᱸᱫᱷᱟ ᱯᱟᱹᱛᱭᱟᱹᱣ ᱨᱮ ᱰᱩᱵᱩᱡ ᱠᱚ ᱛᱟᱦᱮᱱᱟ᱾ ᱩᱱᱠᱩ ᱱᱚᱣᱟ ᱠᱚ ᱠᱷᱚᱡᱚᱜᱼᱟ ᱡᱮ ᱤᱧ ᱴᱷᱮᱱ ᱡᱩᱫᱤ ᱢᱤᱫᱴᱟᱝ ᱥᱩᱯᱟᱨ ᱱᱮᱪᱟᱨᱟᱞ ᱯᱟᱣᱟᱨ ᱛᱟᱦᱮᱸ ᱠᱚᱜᱼᱟ, ᱢᱤᱫᱴᱟᱝ ᱵᱚᱸᱜᱟ ᱫᱟᱲᱮ ᱛᱟᱦᱮᱸ ᱠᱚᱜᱼᱟ, ᱛᱟᱦᱞᱮ ᱠᱷᱟᱱ ᱤᱧ ᱟᱹᱰᱤ ᱟᱭᱢᱟ ᱠᱤᱪᱷᱩᱧ ᱠᱚᱨᱟᱣ ᱠᱮᱭᱟ᱾ ᱤᱧ ᱡᱚᱛᱚ ᱠᱷᱚᱱᱤᱧ ᱥᱚᱠᱛᱤᱥᱟᱞᱤᱧ ᱦᱩᱭ ᱠᱚᱜᱼᱟ, ᱤᱧ ᱡᱚᱛᱚ ᱠᱷᱚᱱ ᱫᱟᱲᱮᱭᱟᱱᱤᱧ ᱦᱩᱭ ᱠᱚᱜᱼᱟ᱾ ᱴᱷᱤᱠ ᱡᱮᱢᱚᱱ ᱢᱤᱫᱴᱟᱝ ᱠᱟᱹᱴᱤᱡ ᱜᱤᱫᱽᱨᱟᱹ, ᱟᱢ ᱜᱮ ᱢᱚᱱᱮᱭ ᱢᱮᱥᱮ, ᱟᱢ ᱡᱚᱠᱷᱚᱱ ᱠᱟᱹᱴᱤᱡ ᱮᱢ ᱛᱟᱦᱮᱸ ᱠᱟᱱᱟ, ᱟᱢ ᱡᱚᱠᱷᱚᱱ ᱠᱳᱱᱳ ᱢᱮᱡᱤᱠ ᱠᱚᱢ ᱧᱮᱞᱮᱫ ᱛᱟᱦᱮᱱᱟ, ᱡᱟᱦᱟᱸ ᱢᱮᱡᱤᱠ ᱥᱳ ᱠᱚ ᱛᱟᱦᱮᱸ ᱠᱟᱱᱟ, ᱚᱱᱟ ᱠᱚᱢ ᱧᱮᱞᱮᱫ ᱛᱟᱦᱮᱱᱟ, ᱛᱚ ᱚᱱᱠᱟ ᱩᱭᱦᱟᱹᱨ ᱵᱟᱝ ᱦᱤᱡᱩᱜ ᱠᱟᱱ ᱛᱟᱦᱮᱱᱟ ᱡᱮ ᱤᱧ ᱫᱚ ᱡᱩᱫᱤ ᱤᱧ ᱴᱷᱮᱱ ᱦᱚᱸ ᱱᱚᱝᱠᱟᱱ ᱯᱟᱣᱟᱨ ᱛᱟᱦᱮᱸ ᱠᱚᱜ? ᱟᱢ ᱡᱚᱠᱷᱚᱱ ᱠᱳᱱᱳ ᱠᱟᱨᱴᱩᱱ ᱠᱚᱢ ᱧᱮᱞᱮᱫ ᱛᱟᱦᱮᱱᱟ, ᱠᱳᱱᱳ ᱯᱷᱤᱞᱢ ᱠᱚᱢ ᱧᱮᱞᱮᱫ ᱛᱟᱦᱮᱱᱟ, ᱛᱚ ᱟᱢ ᱴᱷᱮᱱ ᱦᱚᱸ ᱱᱚᱝᱠᱟ ᱩᱭᱦᱟᱹᱨ ᱦᱤᱡᱩᱜ ᱠᱟᱱ ᱛᱟᱦᱮᱱᱟ, ᱤᱧ ᱴᱷᱮᱱ ᱡᱩᱫᱤ ᱚᱱᱠᱟᱱ ᱠᱳᱱᱳ ᱯᱟᱣᱟᱨ ᱛᱟᱦᱮᱸ ᱠᱚᱜᱼᱟ, ᱛᱚ ᱛᱤᱱᱟᱹᱜ ᱢᱚᱡᱽ ᱜᱮ ᱵᱟᱝ ᱦᱩᱭ ᱠᱚᱜᱼᱟ, ᱛᱤᱱᱟᱹᱜ ᱠᱤᱪᱷᱩ ᱪᱤᱧ ᱪᱮᱠᱟ ᱠᱮᱭᱟ᱾ ᱚᱱᱠᱟ ᱜᱮ ᱠᱤᱪᱷᱩ ᱠᱤᱪᱷᱩ ᱦᱚᱲᱟᱜ ᱚᱱᱠᱟᱱ ᱩᱭᱦᱟᱹᱨ ᱛᱟᱦᱮᱱ ᱛᱟᱦᱮᱱᱟ᱾ ᱩᱱᱠᱩ ᱚᱱᱟ ᱩᱭᱦᱟᱹᱨ ᱛᱮᱜᱮ ᱚᱱᱟ ᱠᱟᱹᱢᱤ ᱠᱚᱠᱚ ᱮᱦᱚᱵᱟ᱾ ᱟᱨ ᱚᱱᱟ ᱥᱩᱯᱟᱨ ᱱᱮᱪᱟᱨᱟᱞ ᱯᱟᱣᱟᱨ ᱧᱟᱢ ᱨᱮᱭᱟᱜ ᱟᱥᱟᱛᱮ ᱢᱟᱹᱱᱢᱤᱭᱟᱜ ᱵᱚᱦᱚᱜ ᱨᱮᱭᱟᱜ ᱠᱷᱩᱯᱲᱤ ᱠᱚᱠᱚ ᱡᱚᱜᱟᱲ ᱟᱹᱜᱩᱭᱟ, ᱡᱟᱝ ᱠᱚᱠᱚ ᱡᱚᱜᱟᱲ ᱟᱹᱜᱩᱭᱟ, ᱥᱮᱸᱜᱮᱞ ᱠᱚᱠᱚ ᱡᱩᱞᱟ, ᱟᱭᱢᱟ ᱨᱚᱠᱚᱢ ᱯᱩᱡᱟᱹ ᱨᱮᱭᱟᱜ ᱡᱟᱦᱟᱸ ᱯᱚᱫᱽᱫᱷᱚᱛᱤ ᱠᱟᱱᱟ, ᱚᱱᱟ ᱯᱚᱫᱽᱫᱷᱚᱛᱤ ᱨᱮᱠᱚ ᱪᱟᱞᱟᱜᱼᱟ᱾ ᱟᱹᱭᱩᱵ ᱟᱹᱭᱩᱵ ᱜᱷᱟᱹᱲᱤᱡ ᱜᱟᱹᱰᱭᱟᱹ ᱠᱚᱨᱮ, ᱜᱟᱰᱟ ᱠᱚᱨᱮ ᱩᱢᱩᱜ ᱠᱚ ᱪᱟᱞᱟᱜᱼᱟ᱾ ᱟᱨ ᱱᱚᱣᱟ ᱫᱚ ᱢᱤᱫ ᱫᱤᱱ ᱫᱚ ᱵᱟᱝ, ᱵᱚᱨᱟᱵᱚᱨ ᱠᱚ ᱠᱚᱱᱴᱤᱱᱤᱭᱩ ᱤᱫᱤᱭ ᱜᱮᱭᱟ᱾ ᱩᱱ ᱚᱠᱛᱚ ᱡᱩᱫᱤ ᱡᱟᱦᱟᱸᱭ ᱜᱮᱠᱚ ᱧᱮᱞ ᱠᱚᱣᱟ, ᱩᱱ ᱚᱠᱛᱚ ᱡᱩᱫᱤ ᱟᱢᱜᱮᱢ ᱧᱮᱞ ᱠᱚᱣᱟ, ᱛᱚ ᱟᱢᱜᱮᱢ ᱢᱮᱱᱟ ᱡᱮ ᱩᱱᱤ ᱫᱚ ᱪᱮᱫ ᱪᱚᱭ ᱪᱤᱠᱟᱹᱭᱮᱫᱟ, ᱰᱮᱞᱤ ᱪᱟᱜ ᱟᱹᱭᱩᱵ ᱜᱷᱟᱹᱲᱤᱡ ᱩᱢᱩᱜ ᱮ ᱪᱟᱞᱟᱜᱼᱟ᱾ ᱛᱟᱨᱯᱚᱨ ᱡᱚᱠᱷᱚᱱ ᱩᱱᱤ ᱠᱚ ᱥᱟᱵᱮᱭᱟᱠᱚ, ᱧᱮᱞᱮᱭᱟᱠᱚ ᱡᱮ ᱵᱟᱝᱢᱟ ᱱᱩᱭ ᱫᱚ ᱪᱮᱫ ᱪᱚᱭ ᱯᱩᱡᱟᱹ ᱯᱟᱥᱟᱭ ᱮᱦᱚᱵ ᱟᱠᱟᱫᱟ᱾ ᱟᱨ ᱚᱸᱰᱮ ᱡᱮᱦᱮᱛᱩ ᱡᱚᱛᱚ ᱦᱚᱲ ᱜᱮ ᱟᱸᱫᱷᱟ ᱯᱟᱹᱛᱭᱟᱹᱣ ᱨᱮ ᱰᱩᱵᱩᱡ ᱟᱠᱟᱱ ᱦᱚᱲ ᱠᱟᱱᱟ ᱠᱚ, ᱩᱱᱠᱩ ᱫᱚ ᱱᱚᱣᱟ ᱜᱮᱠᱚ ᱩᱭᱦᱟᱹᱨᱟ ᱡᱮ ᱠᱳᱱᱳ ᱢᱤᱫᱴᱮᱱ ᱥᱩᱯᱟᱨ ᱱᱮᱪᱟᱨᱟᱞ ᱯᱟᱣᱟᱨ ᱮ ᱧᱟᱢ ᱟᱠᱟᱫᱟ᱾ ᱟᱨ ᱚᱸᱰᱮ ᱡᱩᱫᱤ ᱠᱤᱪᱷᱩ ᱦᱚᱲ ᱠᱚ ᱜᱩᱡᱩᱜᱼᱟ ᱚᱱᱟ ᱟᱛᱳ ᱨᱮ, ᱦᱳᱭ ᱠᱟᱹᱴᱤᱡ ᱜᱤᱫᱽᱨᱟᱹᱭ ᱜᱚᱡ ᱮᱱ, ᱱᱟ ᱦᱳᱭ ᱠᱤᱪᱷᱩ ᱚᱱᱠᱟᱱ ᱡᱩᱣᱟᱹᱱ ᱦᱚᱲ ᱜᱮᱭ ᱦᱩᱭᱮᱱ, ᱛᱚ ᱚᱠᱟᱴᱟᱜ ᱫᱳᱥ ᱩᱱᱤᱭᱟᱜ ᱵᱚᱦᱚᱜ ᱨᱮ ᱦᱤᱡᱩᱜᱼᱟ ᱡᱮ ᱱᱩᱭ ᱜᱮ ᱩᱱᱠᱩ ᱫᱚᱭ ᱡᱚᱢ ᱟᱠᱟᱫ ᱠᱚᱣᱟ᱾ ᱱᱚᱣᱟ ᱦᱩᱭᱩᱜ ᱠᱟᱱᱟ ᱚᱱᱟ ᱨᱮᱭᱟᱜ ᱠᱟᱨᱚᱱ ᱫᱚ᱾ ᱟᱢ ᱠᱤ ᱟᱸᱫᱷᱟ ᱯᱟᱹᱛᱭᱟᱹᱣ ᱨᱮ ᱰᱩᱵᱩᱡ ᱢᱮᱱᱟᱢᱟ? ᱟᱢ ᱠᱤ ᱫᱷᱳᱠᱟᱢ ᱧᱟᱢ ᱟᱠᱟᱫᱟ? ᱟᱢ ᱠᱤ ᱫᱩᱞᱟᱹᱲ ᱨᱮᱭᱟᱜ ᱚᱵᱷᱟᱵᱽ ᱨᱮ ᱢᱮᱱᱟᱢᱟ? ᱟᱢ ᱠᱤ ᱟᱢᱟᱜ ᱡᱟᱶᱟᱭ ᱚᱲᱟᱜ ᱨᱮ ᱥᱩᱠ ᱨᱮ ᱵᱟᱝ ᱠᱚ ᱫᱚᱦᱚᱭᱮᱫ ᱢᱮᱭᱟ? ᱟᱢ ᱠᱤ ᱟᱢᱟᱜ ᱡᱟᱶᱟᱭ ᱚᱲᱟᱜ ᱨᱮᱠᱚ ᱥᱟᱛᱷᱟᱣᱮᱫ ᱢᱮᱭᱟ? ᱟᱢ ᱠᱤ ᱟᱢᱟᱜ ᱟᱥᱟ ᱠᱩᱠᱢᱩ ᱟᱢᱟᱜ ᱵᱟᱝ ᱯᱩᱨᱟᱹᱜ ᱠᱟᱱᱟ? ᱟᱢ ᱠᱤ ᱫᱚᱢᱮ ᱪᱤᱱᱛᱟᱹ ᱨᱮ ᱢᱮᱱᱟᱢᱟ? ᱟᱢ ᱠᱤ ᱫᱚᱢᱮ ᱠᱚᱥᱴᱚ ᱨᱮ ᱢᱮᱱᱟᱢᱟ? ᱟᱢ ᱠᱤ ᱫᱚᱢᱮᱢ ᱴᱮᱱᱥᱮᱱᱚᱜ ᱛᱟᱦᱮᱱᱟ? ᱟᱢ ᱠᱤ ᱚᱲᱟᱜ ᱦᱚᱲ ᱫᱚᱢᱮ ᱠᱚ ᱥᱟᱛᱷᱟᱣ ᱢᱮᱭᱟ? ᱡᱚᱛᱚ ᱠᱟᱹᱢᱤ ᱨᱮᱭᱟᱜ ᱵᱷᱟᱨ ᱠᱤ ᱟᱢᱟᱜ ᱵᱚᱦᱚᱜ ᱨᱮᱜᱮ? ᱡᱚᱛᱚ ᱠᱟᱹᱢᱤ ᱨᱮᱭᱟᱜ ᱪᱟᱯ ᱠᱤ ᱟᱢ ᱜᱮᱠᱚ ᱮᱢᱟᱢ ᱛᱟᱦᱮᱱᱟ? ᱡᱚᱛᱚ ᱠᱤ ᱟᱢ ᱮᱠᱞᱟ ᱜᱮ ᱠᱟᱹᱢᱤ ᱦᱩᱭᱩᱜ ᱛᱟᱢ ᱛᱟᱦᱮᱱᱟ? ᱟᱢ ᱡᱩᱫᱤ ᱠᱳᱱᱳ ᱠᱤᱪᱷᱩᱢ ᱵᱷᱩᱞᱟ, ᱛᱚ ᱚᱱᱟ ᱨᱮᱜᱮ ᱫᱚᱢᱮ ᱠᱚ ᱮᱜᱮᱨ ᱢᱮᱭᱟ? ᱟᱢ ᱠᱤ ᱫᱚᱢᱮ ᱪᱟᱯ ᱨᱮᱢ ᱛᱟᱦᱮᱱᱟ? ᱟᱢ ᱠᱤ ᱫᱚᱢᱮ ᱫᱩᱠ ᱠᱚᱥᱴᱚ ᱫᱚᱢᱮᱢ ᱟᱹᱭᱠᱟᱹᱣ ᱛᱟᱦᱮᱱᱟ? ᱟᱢ ᱠᱤ ᱟᱢᱟᱜ ᱢᱚᱱᱮ ᱨᱮᱭᱟᱜ ᱠᱚᱥᱴᱚ ᱟᱢ ᱴᱷᱮᱡ ᱜᱮᱢ ᱩᱠᱩ ᱫᱚᱦᱚ ᱠᱟᱜ ᱛᱟᱦᱮᱱᱟ? ᱟᱢ ᱠᱤ ᱟᱢᱟᱜ ᱢᱚᱱᱮ ᱨᱮᱱᱟᱜ ᱠᱚᱥᱴᱚ ᱚᱠᱚᱭ ᱴᱷᱮᱱ ᱦᱚᱸ ᱵᱟᱝ ᱮᱢ ᱞᱟᱹᱭ ᱫᱟᱲᱮᱭᱟᱜ ᱛᱟᱦᱮᱱᱟ, ᱵᱟᱝ ᱮᱢ ᱥᱮᱭᱟᱨ ᱫᱟᱲᱮᱭᱟᱜ ᱛᱟᱦᱮᱱᱟ? ᱛᱟᱦᱞᱮ ᱟᱢ ᱦᱚᱸ ᱱᱚᱣᱟ ᱠᱚᱱᱥᱮᱯᱴ ᱨᱮᱱᱟᱝ, ᱱᱚᱣᱟ ᱰᱟᱹᱱ ᱧᱩᱛᱩᱢᱟᱱ ᱠᱚᱱᱥᱮᱯᱴ ᱨᱮᱱᱟᱝ ᱥᱴᱮᱡᱽ ᱨᱮᱜᱮᱢ ᱵᱚᱞᱚ ᱤᱫᱤᱜ ᱠᱟᱱᱟ᱾ ᱪᱮᱫᱟᱜ ᱥᱮ ᱱᱚᱜᱼᱚ ᱱᱚᱣᱟ ᱠᱚ ᱥᱟᱱᱟᱢ ᱢᱮᱞᱟ ᱢᱮᱥᱟᱣ ᱠᱟᱛᱮ ᱜᱮ ᱢᱤᱫᱴᱟᱝ ᱨᱳᱜᱽ ᱮ ᱡᱟᱱᱟᱢᱟ᱾ ᱚᱱᱟ ᱨᱳᱜᱽ ᱫᱚ ᱦᱩᱭᱩᱜ ᱠᱟᱱᱟ ᱦᱤᱥᱴᱮᱨᱤᱭᱟ᱾ ᱟᱢ ᱴᱷᱮᱱ ᱦᱩᱰᱤᱧ ᱢᱟᱪᱷᱟ ᱟᱨᱫᱟᱥ ᱛᱟᱦᱮᱱ ᱠᱟᱱᱟ ᱡᱮ ᱱᱚᱣᱟ ᱵᱷᱤᱰᱤᱭᱳ ᱨᱮ ᱡᱟᱦᱟᱸ ᱠᱚᱧ ᱢᱮᱱ ᱠᱮᱫᱟ, ᱚᱱᱟ ᱠᱚ ᱚᱱᱛᱚᱨ ᱢᱚᱱᱮ ᱠᱷᱚᱱ ᱯᱷᱤᱞ ᱢᱮ, ᱚᱱᱩᱵᱷᱚᱵ ᱢᱮ, ᱢᱮᱫ ᱡᱟᱹᱯᱤᱫ ᱠᱟᱛᱮ ᱩᱭᱦᱟᱹᱨ ᱢᱮ᱾ ᱱᱚᱣᱟ ᱰᱟᱹᱱ ᱧᱩᱛᱩᱢᱟᱱ ᱟᱸᱫᱷᱟ ᱯᱟᱹᱛᱭᱟᱹᱣ ᱠᱷᱟᱹᱛᱤᱨ ᱛᱤᱱᱟᱹᱜ ᱛᱤᱱᱟᱹᱜ ᱡᱤᱣᱤ ᱪᱟᱞᱟᱣ ᱠᱟᱱᱟ, ᱛᱤᱱᱟᱹᱜ ᱛᱤᱱᱟᱹᱜ ᱦᱚᱲ ᱟᱛᱳ ᱠᱷᱚᱱ ᱠᱚ ᱵᱟᱦᱨᱮ ᱟᱠᱟᱱᱟ, ᱛᱤᱱᱟᱹᱜ ᱛᱤᱱᱟᱹᱜ ᱦᱚᱲ ᱵᱤᱨ ᱠᱚᱨᱮ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱡᱮᱞᱮᱠᱟ ᱟᱢ ᱱᱚᱣᱟ ᱩᱭᱦᱟᱹᱨ ᱨᱮ ᱢᱮᱱᱟᱢᱟ, ᱱᱚᱣᱟ ᱯᱟᱹᱛᱭᱟᱹᱣ ᱨᱮ ᱢᱮᱱᱟᱢᱟ ᱡᱮ ᱦᱟᱹᱱᱤ ᱫᱚᱭ ᱰᱟᱹᱱ ᱠᱟᱱᱟ, ᱱᱩᱭ ᱫᱚᱭ ᱰᱟᱹᱱ ᱠᱟᱱᱟ᱾ ᱚᱱᱠᱟ ᱜᱮ ᱚᱠᱚᱭ ᱪᱚ ᱱᱚᱣᱟ ᱩᱭᱦᱟᱹᱨ ᱨᱮ ᱢᱮᱱᱟᱭᱟ, ᱱᱚᱣᱟ ᱯᱟᱹᱛᱭᱟᱹᱣ ᱨᱮ ᱢᱮᱱᱟᱭᱟ ᱡᱮ ᱟᱢ ᱫᱚᱢ ᱰᱟᱹᱱ ᱠᱟᱱᱟ, ᱟᱨ ᱱᱚᱝᱠᱟ ᱜᱮ ᱪᱟᱹᱞᱩ ᱤᱫᱤᱜ ᱠᱟᱱᱟ᱾ ᱱᱩᱭ ᱦᱟᱹᱱᱤ ᱫᱳᱥᱮ ᱠᱟᱱᱟ, ᱟᱢ ᱰᱟᱹᱱ ᱠᱟᱱᱟᱢ, ᱦᱟᱹᱱᱤ ᱦᱟᱹᱱᱤ ᱫᱳᱥᱮ ᱠᱟᱱᱟ, ᱟᱢ ᱰᱟᱹᱱ ᱠᱟᱱᱟᱢ᱾ ᱟᱨ ᱱᱚᱣᱟ ᱡᱚᱠᱷᱚᱱ ᱮᱠᱥᱴᱨᱤᱢ ᱞᱮᱵᱮᱞ ᱨᱮ ᱪᱟᱞᱟᱜ ᱠᱟᱱᱟ, ᱛᱚᱠᱷᱚᱱ ᱩᱱᱤ ᱥᱟᱶ ᱱᱟᱦᱟᱪᱟᱨ ᱦᱩᱭᱩᱜ ᱠᱟᱱᱟ᱾ ᱫᱟᱞᱮ ᱠᱟᱱᱟ ᱠᱚ, ᱛᱚᱞᱮ ᱠᱟᱱᱟ ᱠᱚ, ᱞᱟᱜᱟᱭᱮ ᱠᱟᱱᱟ ᱠᱚ᱾ ᱵᱷᱚᱵᱤᱥᱥᱚᱛ ᱨᱮ ᱪᱮᱫ ᱦᱩᱭᱩᱜᱼᱟ, ᱚᱠᱚᱭ ᱦᱚᱸ ᱵᱟᱝ ᱠᱚ ᱢᱮᱱ ᱫᱟᱲᱮᱭᱟᱜᱼᱟ᱾ ᱱᱚᱝᱠᱟ ᱦᱚᱸ ᱫᱤᱱ ᱦᱮᱡ ᱫᱟᱲᱮᱭᱟᱜᱼᱟ ᱡᱮ ᱟᱢ ᱦᱚᱸ ᱠᱳᱱᱳ ᱫᱤᱱ ᱰᱟᱹᱱ ᱧᱩᱛᱩᱢ ᱛᱮ ᱱᱟᱦᱟᱪᱟᱨ ᱢᱮᱭᱟ ᱠᱚ, ᱫᱟᱞ ᱢᱮᱭᱟ ᱠᱚ, ᱛᱚᱞ ᱢᱮᱭᱟ ᱠᱚ, ᱟᱨ ᱟᱢ ᱦᱚᱸ ᱵᱟᱢ ᱩᱭᱦᱟᱹᱨ ᱠᱮᱭᱟ ᱡᱮ ᱤᱧ ᱫᱚ ᱪᱮᱫᱟᱜ ᱠᱚ ᱫᱟᱞᱤᱧ ᱠᱟᱱᱟ, ᱤᱧ ᱫᱚ ᱪᱮᱫᱟᱜ ᱠᱚ ᱛᱚᱞᱤᱧ ᱠᱟᱱᱟ, ᱤᱧ ᱫᱚ ᱪᱮᱫᱟᱜ ᱰᱟᱹᱱ ᱠᱚ ᱢᱤᱛᱟᱹᱧ ᱠᱟᱱᱟ, ᱤᱧ ᱫᱚ ᱰᱟᱹᱱ ᱫᱚ ᱵᱟᱝ ᱠᱟᱹᱱᱟᱹᱧ᱾ ᱢᱮᱱᱠᱷᱟᱱ ᱱᱚᱣᱟ ᱠᱟᱛᱷᱟ ᱩᱱᱠᱩ ᱵᱟᱝ ᱠᱚ ᱟᱸᱡᱚᱢᱟ ᱟᱨ ᱠᱚ ᱫᱟᱞ ᱤᱫᱤ ᱢᱮᱭᱟ᱾ ᱱᱚᱣᱟ ᱠᱟᱛᱷᱟ ᱟᱢ ᱴᱷᱮᱱ ᱠᱚ ᱩᱰᱩᱝ ᱦᱚᱪᱚᱭᱟ ᱡᱮ ᱟᱢ ᱫᱚ ᱥᱤᱠᱟᱹᱨ ᱢᱮ, ᱟᱢ ᱫᱚᱢ ᱰᱟᱹᱱ ᱠᱟᱱᱟ ᱢᱮᱱᱛᱮ᱾ ᱩᱱ ᱡᱚᱠᱷᱚᱱ ᱮᱢ ᱵᱷᱟᱹᱵᱤᱭᱟ ᱡᱮ ᱱᱚᱣᱟ ᱫᱚ ᱪᱮᱫ ᱦᱩᱭᱩᱜ ᱠᱟᱱᱟ ᱤᱧ ᱥᱟᱶ᱾